ᱡᱚᱦᱟᱨ, ᱤᱧ ᱜᱮ ᱟᱨᱰᱤ ᱨᱟᱡᱽ᱾ ᱛᱮᱦᱮᱧ ᱱᱚᱣᱟ ᱤᱭᱩᱴᱩᱵᱽ ᱨᱮ ᱪᱮᱫ ᱞᱮᱠᱟ ᱯᱷᱳᱴᱳ ᱵᱚᱱ ᱞᱟᱜᱟᱣᱟ ᱟᱨ ᱱᱚᱣᱟ ᱤᱭᱩᱴᱩᱵᱽ ᱟᱭᱠᱚᱱ ᱨᱮ ᱪᱮᱫ ᱞᱮᱠᱟ ᱯᱷᱳᱴᱳ ᱵᱚᱱ ᱞᱟᱜᱟᱣᱟ, ᱚᱱᱟ ᱵᱤᱥᱚᱭ ᱛᱮ ᱱᱚᱣᱟ ᱵᱷᱤᱰᱤᱭᱳ ᱫᱚᱧ ᱵᱮᱱᱟᱣᱮᱫᱼᱟ᱾ ᱟᱯᱮ ᱪᱮᱫ ᱞᱮᱠᱟ ᱯᱮ ᱵᱩᱡᱷᱟᱹᱣᱮᱫᱼᱟ, ᱟᱯᱮ ᱱᱚᱣᱟ ᱞᱟᱭᱤᱠ, ᱠᱚᱢᱮᱱᱴ ᱟᱨ ᱥᱟᱵᱥᱠᱨᱟᱭᱤᱵ ᱛᱮ ᱵᱟᱲᱟᱭ ᱦᱚᱪᱚᱧ ᱛᱟᱵᱚᱱ ᱯᱮ᱾ ᱢᱟ ᱛᱚᱵᱮ ᱡᱚᱦᱟᱨ, ᱮᱛᱚᱦᱚᱵᱮᱫ ᱟᱹᱧ᱾ ᱯᱳᱭᱞᱳ ᱨᱮ ᱯᱷᱳᱱᱮᱢ ᱚᱱ ᱠᱮᱜᱼᱟ, ᱤᱱᱟᱹ ᱯᱚᱨᱮ ᱠᱨᱳᱢ ᱵᱨᱟᱣᱡᱟᱨ ᱨᱮᱢ ᱪᱟᱞᱟᱣ ᱮᱱᱟ, ᱚᱸᱰᱮᱢ ᱳᱠᱮ ᱠᱮᱜᱼᱟ᱾ ᱤᱱᱟᱹ ᱯᱚᱨᱮ ᱱᱚᱰᱮ ᱛᱷᱨᱤ ᱰᱚᱴ ᱨᱮᱢ ᱳᱠᱮ ᱠᱮᱜᱼᱟ᱾ ᱰᱮᱥᱠᱴᱚᱯ ᱥᱟᱭᱤᱴ ᱚᱱ ᱟᱠᱟᱱᱟ ᱥᱮ ᱵᱟᱝᱟ ᱚᱱᱟᱢ ᱧᱮᱞᱟ, ᱦᱚᱸᱜᱼᱚᱭ ᱚᱱ ᱟᱠᱟᱱ ᱜᱮᱭᱟ᱾ ᱤᱱᱟᱹ ᱯᱚᱨᱮ ᱪᱟᱞᱟᱣ ᱮᱱᱟᱢ ᱱᱚᱣᱟ ᱤᱭᱩᱴᱩᱵᱽ ᱨᱮᱢ ᱳᱠᱮ ᱠᱮᱜᱼᱟ᱾ ᱳᱠᱮ ᱯᱚᱨᱮ ᱱᱚᱰᱮ ᱡᱚᱡᱚᱢ ᱯᱟᱦᱴᱟ ᱨᱮ ᱦᱟᱸᱜ ᱦᱚᱯᱚᱱ ᱧᱚᱜ ᱞᱳᱜᱳ, ᱪᱮᱱᱮᱞ ᱞᱳᱜᱳ ᱧᱮᱞᱚᱜᱼᱟ ᱦᱟᱸᱜ᱾ ᱱᱚᱜᱼᱚ ᱱᱚᱰᱮ ᱱᱚᱣᱟ ᱠᱚᱬ ᱴᱷᱮᱱ ᱢᱮᱱᱟᱜᱼᱟ᱾ ᱦᱟᱯᱮ ᱡᱩᱢ ᱟᱯᱮ ᱠᱟᱹᱱᱟᱹᱧ ᱦᱟᱸᱜ, ᱡᱩᱢ ᱟᱯᱮ ᱠᱟᱹᱱᱟᱹᱧ᱾ ᱱᱚᱜᱼᱚᱭ ᱱᱚᱰᱮᱢ ᱳᱠᱮ ᱠᱮᱜᱼᱟ, ᱱᱚᱣᱟ ᱞᱳᱜᱳ ᱨᱮᱢ ᱚᱛᱟ ᱠᱮᱜᱼᱟ᱾ ᱤᱱᱟᱹ ᱯᱚᱨᱮ ᱱᱚᱜᱼᱚ ᱱᱚᱝᱠᱟᱱ ᱤᱱᱴᱟᱨᱯᱷᱮᱥ ᱦᱤᱡᱩᱜᱼᱟ᱾ ᱯᱩᱭᱞᱩ ᱨᱮ your channel ᱨᱮᱯᱮ ᱳᱠᱮᱭᱟ, ᱱᱚᱜᱼᱚ ᱱᱚᱣᱟ ᱯᱩᱭᱞᱩ ᱦᱚᱸ᱾ ᱤᱱᱟᱹ ᱯᱚᱨᱮ ᱱᱚᱜᱼᱚ ᱱᱚᱝᱠᱟ ᱠᱟᱥᱴᱚᱢᱟᱭᱤᱡᱽ ᱪᱮᱱᱮᱞ ᱨᱮᱯᱮ ᱳᱠᱮᱭᱟ᱾ ᱱᱤᱛᱚᱜ ᱫᱚ ᱱᱚᱜᱼᱚ ᱱᱚᱣᱟ ᱨᱮᱯᱮ ᱳᱠᱮ ᱠᱮᱜᱼᱟ, ᱠᱟᱥᱴᱚᱢᱟᱭᱤᱡᱽ ᱪᱮᱱᱮᱞ ᱨᱮ᱾ ᱤᱱᱟᱹ ᱯᱚᱨᱮ ᱱᱚᱝᱠᱟᱱ ᱤᱱᱴᱟᱨᱯᱷᱮᱥ ᱦᱤᱡᱩᱜ ᱠᱟᱱᱟ᱾ ᱦᱟᱯᱮ, ᱱᱚᱜᱼᱚ ᱱᱚᱰᱮ ᱯᱷᱳᱴᱳ, ᱱᱚᱣᱟ ᱞᱮᱸᱜᱟ ᱯᱟᱦᱴᱟ ᱨᱮ ᱦᱟᱸᱜ ᱡᱟᱦᱟᱸ ᱦᱚᱯᱚᱱ ᱧᱚᱜ ᱯᱷᱳᱴᱳ ᱧᱮᱞᱚᱜ ᱠᱟᱱ ᱫᱚ, ᱚᱸᱰᱮ ᱯᱮ ᱴᱚᱪᱟ᱾ ᱤᱱᱟᱹ ᱠᱷᱟᱱ ᱜᱮ ᱯᱮᱱᱥᱤᱞ ᱞᱮᱠᱟᱱ ᱪᱤᱱᱦᱟᱹ ᱦᱟᱸᱜ ᱫᱮᱠᱷᱟᱜᱼᱟ᱾ ᱦᱟᱯᱮ ᱡᱩᱢ ᱟᱯᱮ ᱠᱟᱹᱱᱟᱹᱧ, ᱡᱩᱢ ᱟᱯᱮ ᱠᱟᱹᱱᱟᱹᱧ᱾ ᱦᱚᱸᱜᱼᱚᱭ ᱚᱱᱮ ᱯᱮᱱᱥᱤᱞ ᱞᱮᱠᱟᱱᱟᱜ ᱦᱮᱡ ᱮᱱᱟ᱾ ᱤᱱᱟᱹ ᱯᱚᱨᱮ ᱚᱸᱰᱮ ᱯᱮ ᱳᱠᱮᱭᱟ ᱯᱮᱱᱥᱤᱞ ᱨᱮ᱾ ᱤᱱᱟᱹ ᱯᱚᱨᱮ ᱯᱮᱱᱥᱤᱞ ᱨᱮ ᱮᱰᱤᱴ ᱪᱮᱱᱮᱞ ᱟᱭᱠᱚᱱ ᱫᱮᱠᱷᱟᱜᱼᱟ᱾ ᱱᱤᱛᱚᱜ ᱟᱯᱮ ᱱᱚᱜᱼᱚᱭ ᱱᱚᱰᱮ ᱮᱰᱤᱴ ᱚᱞ ᱟᱠᱟᱱ ᱫᱚ ᱦᱟᱸᱜ ᱡᱚᱡᱚᱢ ᱯᱟᱦᱴᱟ ᱨᱮ, ᱱᱚᱜᱼᱚᱭ ᱮᱰᱤᱴ, ᱱᱚᱰᱮ ᱯᱮ ᱚᱛᱟ ᱠᱮᱜᱼᱟ᱾ ᱤᱱᱟᱹ ᱯᱚᱨᱮ ᱱᱚᱝᱠᱟ ᱦᱤᱡᱩᱜ ᱟᱹᱱᱤᱡ, ᱱᱚᱰᱮ ᱯᱷᱳᱴᱳ ᱱᱚᱝᱠᱟ ᱦᱟᱯᱮ ᱠᱟᱹᱴᱤᱡ ᱧᱮᱞᱚᱜᱼᱟ᱾ ᱱᱚᱰᱮ ᱪᱮᱧᱡᱽ ᱨᱮ, ᱡᱩᱫᱤ ᱯᱷᱳᱴᱳ ᱢᱟᱲᱟᱝ ᱠᱷᱚᱱ ᱯᱮ ᱞᱟᱜᱟᱣ ᱠᱟᱜᱼᱟ, ᱛᱚᱵᱮ ᱱᱚᱰᱮ ᱪᱮᱧᱡᱽ ᱨᱮ ᱫᱮᱠᱷᱟᱜᱼᱟ᱾ ᱱᱚᱰᱮ ᱪᱮᱧᱡᱽ ᱨᱮᱯᱮ ᱚᱛᱟ ᱠᱮᱜᱼᱟ᱾ ᱤᱱᱟᱹ ᱯᱚᱨᱮ ᱪᱮᱧᱡᱽ ᱚᱛᱟ ᱯᱚᱨᱮ ᱱᱚᱜᱼᱚ ᱱᱚᱝᱠᱟ ᱟᱯᱞᱳᱰᱮᱰ ᱯᱷᱳᱴᱳ ᱫᱮᱠᱷᱟᱜᱼᱟ᱾ ᱤᱱᱟᱹ ᱯᱚᱨᱮ your photo, ᱤᱱᱟᱹ ᱯᱚᱨᱮ ᱦᱟᱯᱮ ᱦᱟᱸᱜ ᱱᱚᱰᱮ drag a profile photo here or ᱱᱚᱰᱮ ᱦᱟᱸᱜ ᱟᱨ ᱢᱤᱫᱴᱟᱝ ᱚᱞ ᱫᱮᱠᱷᱟᱜᱼᱟ᱾ ᱱᱚᱜᱼᱚᱭ select a photo from your computer, ᱚᱸᱰᱮ ᱳᱠᱮ ᱦᱩᱭᱩᱜᱼᱟ᱾ ᱤᱱᱟᱹ ᱯᱚᱨᱮ ᱱᱚᱜᱼᱚᱭ ᱯᱷᱟᱭᱤᱞ ᱨᱮᱢ ᱪᱟᱞᱟᱣᱮᱱᱟ᱾ ᱯᱷᱟᱭᱤᱞ ᱨᱮ ᱦᱟᱸᱜ ᱚᱠᱟᱨᱮ ᱯᱷᱳᱴᱳ ᱢᱮᱱᱟᱜ ᱛᱟᱢᱟ, ᱚᱱᱟ ᱛᱷᱨᱤ ᱰᱚᱴ ᱨᱮ ᱦᱟᱸᱜ ᱪᱟᱞᱟᱣ ᱦᱩᱭᱩᱜᱼᱟ, ᱢᱟᱱᱮ ᱵᱟᱪᱷᱟᱣ ᱦᱩᱭᱩᱜᱼᱟ ᱯᱷᱳᱴᱳ᱾ ᱱᱚᱰᱮ ᱯᱚᱨᱮ ᱜᱮᱞᱟᱨᱤ ᱨᱮ ᱪᱟᱞᱟᱣ ᱦᱩᱭᱩᱜᱼᱟ᱾ ᱚᱠᱟ ᱯᱷᱳᱴᱳ ᱦᱟᱸᱜ ᱯᱮ ᱠᱩᱥᱤᱭᱟᱜ ᱠᱟᱱᱟ, ᱤᱧ ᱢᱟ ᱦᱟᱸᱜ ᱚᱠᱟᱧ ᱠᱩᱥᱤᱭᱟᱜ ᱠᱟᱱᱟ ᱦᱟᱯᱮᱧ ᱧᱮᱞ ᱞᱮᱜᱮ ᱞᱟᱛᱟᱨ ᱥᱮᱫ᱾ ᱦᱟᱯᱮ, ᱞᱟᱛᱟᱨ ᱥᱮᱫ ᱨᱮᱜᱮ ᱢᱮᱱᱟᱜᱼᱟ ᱯᱟᱞᱮ ᱯᱷᱳᱴᱳ᱾ ᱱᱚᱜᱼᱚ ᱱᱚᱰᱮ, ᱱᱚᱜᱼᱚ ᱱᱟ ᱢᱤᱫᱴᱟᱝ, ᱱᱚᱰᱮ ᱠᱷᱚᱱ ᱡᱟᱦᱟᱸ ᱜᱮ ᱦᱟᱸᱜ ᱤᱧ ᱱᱚᱜᱼᱚ ᱱᱚᱣᱟᱧ ᱠᱩᱥᱤᱭᱟᱜ ᱠᱟᱱᱟ, ᱱᱚᱣᱟᱧ ᱥᱤᱞᱮᱠᱴ ᱠᱮᱜᱼᱟ᱾ ᱤᱱᱟᱹ ᱯᱚᱨᱮ ᱦᱚᱸᱜᱼᱚ ᱱᱚᱝᱠᱟᱭ ᱫᱮᱠᱷᱟᱣᱟ ᱦᱟᱸᱜ, ᱟᱯᱞᱳᱰᱤᱝ᱾ ᱱᱚᱜᱼᱚ ᱱᱚᱝᱠᱟᱭ ᱫᱟᱹᱲᱟ, ᱫᱟᱹᱲᱮᱜᱼᱟᱭ, ᱫᱟᱹᱲᱟᱭ᱾ ᱱᱚᱣᱟ ᱠᱟᱹᱴᱤᱡ ᱥᱚᱢᱚᱭ ᱞᱟᱜᱟᱜᱼᱟ ᱱᱚᱰᱮ ᱦᱚᱸ, ᱫᱟᱹᱲᱟᱭ, ᱠᱤᱪᱷᱩ ᱴᱟᱭᱤᱢ ᱞᱟᱜᱟᱜᱼᱟ ᱟᱹᱱᱤᱡ ᱱᱚᱰᱮ ᱦᱚᱸ᱾ ᱥᱮᱴᱮᱨᱮᱱᱟ᱾ ᱥᱮᱴᱮᱨᱮᱱ ᱯᱚᱨᱮ ᱱᱚᱜᱼᱚ ᱱᱚᱝᱠᱟ ᱯᱷᱳᱴᱳ ᱦᱚᱯᱚᱱ ᱧᱚᱜ ᱫᱮᱠᱷᱟᱣᱮᱱᱟ᱾ ᱱᱚᱰᱮ ᱪᱮᱫ ᱞᱮᱠᱟ ᱟᱯᱮ ᱯᱮ ᱠᱨᱚᱯᱟ, ᱢᱟᱱᱮ ᱥᱮᱬᱟᱭᱟᱯᱮ ᱥᱮ ᱱᱤᱝᱠᱟᱹ ᱜᱮ ᱛᱟᱦᱮᱱᱟ? ᱱᱚᱜᱼᱚ ᱱᱚᱝᱠᱟ ᱡᱩᱢ ᱦᱚᱸ ᱦᱩᱭᱩᱜᱼᱟ᱾ ᱡᱩᱢ ᱪᱮᱫ ᱞᱮᱠᱟ ᱟᱯᱮ ᱞᱟᱜᱟᱣ ᱥᱟᱱᱟ ᱯᱮᱭᱟ, ᱚᱱᱠᱟ ᱯᱮ ᱞᱟᱜᱟᱣ ᱫᱟᱲᱮᱭᱟᱜᱼᱟ ᱯᱷᱳᱴᱳ᱾ ᱤᱱᱟᱹ ᱯᱚᱨᱮ ᱱᱟᱦᱟᱜ ᱥᱮᱴ ᱮᱡᱽ ᱯᱨᱚᱯᱷᱟᱭᱤᱞ ᱯᱷᱳᱴᱳ ᱚᱞ ᱟᱠᱟᱱ ᱫᱚ, ᱚᱸᱰᱮ ᱯᱮ ᱳᱠᱮᱭᱟ, ᱢᱮᱱᱠᱷᱟᱱ ᱯᱩᱨᱟᱹ ᱦᱩᱭ ᱩᱛᱟᱹᱨᱚᱜᱼᱟ᱾ ᱟᱫᱚ ᱢᱟᱱᱮ ᱦᱟᱱᱟ ᱤᱭᱩᱴᱩᱵᱽ ᱨᱮ ᱯᱷᱳᱴᱳ ᱞᱟᱜᱟᱣ ᱩᱛᱟᱹᱨᱚᱜᱼᱟ, ᱚᱱᱟ ᱟᱯᱮᱭᱟᱜ ᱤᱭᱩᱴᱩᱵᱽ ᱟᱭᱠᱚᱱ ᱨᱮ ᱦᱟᱸᱰᱮ᱾ ᱱᱚᱣᱟ ᱥᱮᱴᱤᱝ ᱢᱟᱯᱮ ᱪᱮᱫ ᱠᱮᱜᱼᱟ, ᱪᱮᱫ ᱞᱮᱠᱟ ᱤᱭᱩᱴᱩᱵᱽ ᱟᱭᱠᱚᱱ ᱵᱟ ᱤᱭᱩᱴᱩᱵᱽ ᱨᱮ ᱯᱷᱳᱴᱳ ᱞᱟᱜᱟᱜᱼᱟ, ᱚᱱᱟ ᱢᱟᱯᱮ ᱪᱮᱫ ᱠᱮᱜᱼᱟ᱾ ᱢᱟ ᱛᱚᱵᱮ ᱠᱷᱟᱱ ᱟᱨ ᱪᱮᱫ ᱠᱚ ᱪᱮᱫ ᱥᱟᱱᱟᱭᱮᱫ ᱯᱮᱭᱟ, ᱛᱚᱵᱮ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱟᱨ ᱡᱩᱫᱤ ᱪᱮᱫ ᱠᱚ ᱰᱟᱣᱩᱴ ᱯᱮ ᱵᱩᱡᱷᱟᱹᱣᱮᱫᱼᱟ, ᱛᱚᱵᱮ ᱟᱯᱮ ᱠᱚᱢᱮᱱᱴ ᱛᱮᱯᱮ ᱠᱩᱞᱤᱭᱤᱧᱟ᱾ ᱢᱟ ᱛᱚᱵᱮ ᱡᱚᱦᱟᱨ᱾